ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱡ ᱥᱟᱱᱛᱷᱟᱞᱤ ᱨᱮ ᱡᱟᱦᱟᱸ ᱵᱷᱤᱰᱤᱭᱳ ᱩᱰᱩᱠ ᱞᱮᱱᱟ, ᱟᱨ ᱚᱱᱟ ᱫᱚ ᱠᱟᱱᱟ ᱜᱤᱨᱟᱹ ᱛᱚᱞ ᱞᱮᱱᱟ 2, ᱡᱟᱦᱟᱸ ᱫᱚ ᱵᱳᱨᱤᱭᱳ ᱵᱚᱭᱮᱥ ᱤᱭᱩᱴᱤᱭᱩᱵ ᱪᱮᱱᱮᱞ ᱨᱮᱯᱮ ᱧᱮᱞ ᱧᱟᱢᱟ᱾ ᱟᱭᱢᱟ ᱦᱚᱲ ᱠᱚ ᱧᱮᱞ ᱪᱩᱠᱟᱹᱣ ᱟᱠᱟᱫ ᱜᱮᱭᱟ ᱟᱨ ᱟᱭᱢᱟ ᱦᱚᱲ ᱵᱟᱠᱚ ᱧᱮᱞ ᱟᱠᱟᱫᱼᱟ, ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱯᱷᱚᱴᱟᱯᱷᱚᱴ ᱧᱮᱞ ᱛᱟᱵᱚᱱ ᱯᱮ᱾ ᱜᱤᱨᱟᱹ ᱛᱚᱞ ᱞᱮᱱᱟ 2, ᱡᱟᱦᱟᱸ ᱫᱚ ᱞᱟᱠᱷᱟᱱ ᱥᱚᱨᱮᱱ ᱟᱨ ᱡᱩᱦᱤ ᱡᱤᱱᱤᱥ ᱴᱩᱰᱩ ᱵᱚᱱ ᱧᱮᱞ ᱧᱟᱢ ᱠᱤᱱᱟ ᱮᱠᱴᱟᱨ ᱟᱨ ᱮᱠᱴᱨᱮᱥ ᱠᱮ ᱨᱩᱯ ᱨᱮ᱾ ᱟᱨ ᱱᱤᱛᱚᱜ ᱫᱚ ᱱᱚᱣᱟ ᱵᱷᱤᱰᱤᱭᱳ ᱨᱮ ᱟᱯᱮᱧ ᱞᱟᱹᱭ ᱯᱮᱭᱟ ᱠᱤ ᱱᱚᱣᱟ ᱡᱮ ᱵᱷᱤᱰᱤᱭᱳ ᱛᱟᱦᱮᱱᱟ, ᱚᱠᱟ ᱨᱮᱠᱚ ᱥᱩᱴ ᱟᱠᱟᱫᱼᱟ, ᱚᱠᱟ ᱚᱠᱟ ᱡᱟᱭᱜᱟ ᱨᱮᱠᱚ ᱵᱮᱱᱟᱣ ᱟᱠᱟᱫᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱦᱟᱸᱴᱟᱜ ᱮᱞᱵᱟᱢ ᱜᱮ ᱵᱮᱱᱟᱜ ᱠᱟᱱᱟ, ᱵᱷᱤᱰᱤᱭᱳ ᱜᱮ ᱵᱮᱱᱟᱜ ᱠᱟᱱᱟ, ᱢᱤᱫᱴᱮᱡ ᱡᱟᱭᱜᱟ ᱨᱮ ᱵᱟᱝ ᱥᱩᱴᱚᱜ ᱠᱟᱱᱟ᱾ ᱛᱚ ᱡᱟᱫᱟᱛᱟᱨ ᱱᱚᱣᱟ ᱨᱮ 95% ᱡᱮ ᱥᱤᱱ ᱢᱮᱱᱟᱜᱼᱟ, ᱚᱱᱟ ᱫᱚ ᱨᱟᱸᱪᱤ ᱨᱮᱱᱟᱜ ᱠᱟᱱᱟ᱾ ᱥᱟᱱᱟᱢ ᱠᱷᱚᱱ ᱞᱟᱦᱟ ᱨᱮ ᱢᱤᱫᱴᱮᱡ ᱥᱤᱱ ᱩᱫᱩᱜ ᱠᱟᱱᱟ ᱱᱚᱣᱟ ᱥᱟᱭᱤᱰ ᱨᱮ, ᱟᱨ ᱱᱚᱣᱟ ᱥᱤᱱ ᱫᱚ ᱦᱩᱭᱩᱜ ᱠᱟᱱᱟ ᱴᱮᱜᱚᱨ ᱦᱤᱞ ᱨᱟᱸᱪᱤ ᱨᱮᱱᱟᱜ, ᱡᱟᱦᱟᱸ ᱨᱮ ᱱᱚᱣᱟ ᱥᱚᱴ ᱠᱚ ᱦᱟᱛᱟᱣ ᱠᱟᱜᱼᱟ, ᱱᱚᱣᱟ ᱵᱷᱤᱰᱤᱭᱳ ᱠᱞᱤᱯ ᱠᱚ ᱦᱟᱛᱟᱣ ᱠᱟᱜᱼᱟ᱾ ᱫᱚᱥᱟᱨ ᱥᱤᱱ ᱦᱩᱭᱩᱜ ᱠᱟᱱᱟ ᱱᱚᱣᱟᱴᱟᱜ ᱡᱟᱦᱟᱸ ᱥᱤᱱ ᱩᱫᱩᱜ ᱯᱮ ᱠᱟᱱᱟ, ᱱᱚᱣᱟ ᱫᱚ ᱠᱟᱱᱟ ᱨᱚᱠ ᱜᱟᱨᱰᱮᱱ ᱨᱮᱱᱟᱜ, ᱡᱟᱦᱟᱸ ᱫᱚ ᱨᱟᱸᱪᱤ ᱨᱮᱜᱮ ᱢᱮᱱᱟᱜᱼᱟ᱾ ᱛᱮᱥᱟᱨ ᱡᱟᱦᱟᱸ ᱥᱤᱱ ᱩᱫᱩᱜ ᱯᱮ ᱠᱟᱱᱟ, ᱚᱱᱟ ᱫᱚ ᱦᱩᱭᱩᱜ ᱠᱟᱱᱟ ᱢᱤᱫᱴᱮᱡ ᱨᱮᱥᱴᱩᱨᱮᱱᱴ ᱨᱮᱱᱟᱜ ᱥᱤᱱ, ᱡᱚ ᱠᱤ ᱨᱟᱸᱪᱤ ᱨᱮᱱᱟᱜ ᱨᱮᱥᱴᱩᱨᱮᱱᱴ ᱨᱮᱱᱟᱜ ᱥᱤᱱ ᱠᱟᱱ ᱜᱮᱭᱟ ᱱᱚᱣᱟ᱾ ᱦᱟᱞᱟᱸᱠᱤ ᱟᱭᱰᱮᱱᱴᱤᱯᱷᱟᱭ ᱫᱚ ᱵᱟᱹᱱᱩᱜᱼᱟ ᱠᱤ ᱢᱚᱛᱞᱚᱵ ᱨᱟᱸᱪᱤ ᱨᱮᱭᱟᱜ ᱚᱠᱟᱴᱟᱜ ᱨᱮᱥᱴᱩᱨᱮᱱᱴ ᱠᱟᱱᱟ, ᱱᱚᱣᱟ ᱨᱮᱱᱟᱜ ᱧᱩᱛᱩᱢ ᱫᱚ ᱯᱟᱛᱟ ᱵᱟᱹᱱᱩᱜᱼᱟ, ᱞᱮᱠᱤᱱ ᱨᱟᱸᱪᱤ ᱨᱮᱱᱟᱜ ᱨᱮᱥᱴᱩᱨᱮᱱᱴ ᱠᱟᱱ ᱜᱮᱭᱟ᱾ ᱢᱟ ᱮᱱᱠᱷᱟᱱ ᱱᱚᱣᱟ ᱵᱷᱤᱰᱤᱭᱳ ᱡᱟᱦᱟᱸ ᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱨᱮ ᱡᱟᱱᱠᱟᱨᱤ ᱮᱢᱟᱜ ᱯᱮᱭᱟ, ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱠᱷᱟᱥ ᱠᱟᱨ ᱴᱤᱝᱠᱩ ᱴᱟᱭᱜᱟᱨ ᱡᱤ, ᱡᱟᱦᱟᱸ ᱫᱚ ᱱᱚᱣᱟ ᱨᱮᱱ ᱥᱤᱝᱜᱟᱨ ᱠᱟᱱᱟᱭ, ᱩᱱᱤ ᱟᱹᱰᱤ ᱟᱹᱰᱤ ᱛᱷᱮᱝᱠᱥ ᱟᱨ ᱚᱱᱛᱚᱨ ᱢᱚᱱᱮ ᱥᱮᱫ ᱠᱷᱚᱱ ᱥᱟᱨᱦᱟᱣ, ᱪᱮᱫᱟᱜ ᱥᱮ ᱵᱚᱦᱚᱛ ᱦᱤ ᱵᱟᱨᱭᱟ ᱜᱟᱱᱟ ᱜᱤᱨᱟᱹ ᱛᱚᱞ ᱞᱮᱱᱟ ᱟᱨ ᱜᱤᱨᱟᱹ ᱛᱚᱞ ᱞᱮᱱᱟ 2 ᱵᱚᱦᱚᱛ ᱦᱤ ᱵᱷᱟᱭᱟᱱᱚᱠ ᱮ ᱩᱰᱩᱠ ᱠᱟᱫ ᱛᱟᱵᱚᱱᱟ, ᱵᱚᱦᱚᱛ ᱦᱤ ᱡᱚᱵᱚᱨᱡᱚᱥᱛ᱾ ᱤᱧ ᱫᱚ ᱯᱩᱨᱟᱹ ᱫᱤᱞ ᱥᱮ ᱚᱱᱟ ᱜᱟᱱᱤᱧ ᱠᱩᱥᱤᱭᱟᱜ ᱛᱟᱦᱮᱱᱟ᱾ ᱵᱟᱠᱤ ᱟᱯᱮᱭᱟᱜ ᱚᱯᱤᱱᱤᱭᱚᱱ ᱪᱮᱫ ᱠᱟᱱᱟ, ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱮᱱᱠᱷᱟᱱ ᱡᱚᱦᱟᱨ᱾